ᱢᱤᱫᱴᱟᱝ ᱜᱤᱫᱽᱨᱟᱹ ᱱᱟᱦᱟᱜ ᱮ ᱴᱷᱚᱠᱚᱨ ᱵᱟᱡᱟᱣ ᱠᱮᱫᱮᱭᱟ ᱟᱨ ᱤᱴᱟᱹ ᱱᱟᱦᱟᱜ ᱛᱟᱵᱚᱱ ᱧᱩ ᱵᱩᱞ ᱟᱛᱮ ᱱᱟᱦᱟᱜ ᱚᱱᱟ ᱚᱴᱳ ᱠᱚ ᱱᱟᱦᱟᱜ ᱠᱚ ᱞᱟᱜᱟᱭᱮᱫᱼᱟ ᱛᱟᱦᱮᱱᱚᱜ᱾ ᱵᱟᱹᱵᱩ ᱜᱤᱫᱽᱨᱟᱹ ᱱᱟᱦᱟᱜ ᱛᱟᱵᱚᱱᱮ ᱵᱟᱡᱟᱣ ᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱱᱟᱦᱟᱜ ᱦᱚᱨ ᱥᱮᱫ ᱨᱮ ᱢᱮᱱᱟᱜ ᱟᱠᱟᱫ ᱵᱚᱱᱟ, ᱥᱮᱱᱚᱜ ᱠᱟᱱᱟ ᱵᱚ ᱡᱟᱦᱟᱸ ᱪᱮ ᱨᱚᱰᱚ ᱵᱩᱨᱩ ᱥᱮᱸᱫᱽᱨᱟ ᱦᱩᱱᱟᱹᱝ᱾ ᱟᱫᱚ ᱟᱵᱚ ᱱᱚᱣᱟ ᱵᱷᱚᱸᱡᱽ ᱫᱤᱥᱚᱢ ᱵᱚᱦᱚᱲᱫᱟ ᱵᱞᱚᱠ ᱡᱟᱦᱟᱸ ᱱᱚᱣᱟ ᱵᱷᱤᱛᱟᱹᱨᱟᱢᱫᱟ ᱟᱹᱛᱩ ᱨᱮ ᱛᱟᱵᱚᱱ ᱱᱟᱦᱟᱜ ᱮᱠᱥᱤᱰᱮᱱᱴ ᱦᱩᱭ ᱞᱮᱱ ᱛᱟᱦᱮᱱᱚᱜ᱾ ᱛᱚ ᱚᱸᱰᱮᱱᱟᱜ ᱠᱤᱪᱷᱤ ᱜᱟᱱ ᱱᱟᱦᱟᱜ ᱵᱷᱤᱰᱤᱭᱳ ᱠᱚ ᱱᱟᱦᱟᱜ ᱵᱚ ᱠᱮᱯᱪᱟᱨ ᱟᱠᱟᱫᱼᱟ᱾ ᱛᱚ ᱟᱹᱰᱤ ᱫᱩᱠ ᱥᱟᱹᱦᱤᱡ ᱱᱟᱦᱟᱜ ᱛᱟᱵᱚᱱ ᱚᱸᱰᱮ ᱦᱩᱭ ᱟᱠᱟᱱᱟ ᱡᱟᱦᱟᱸ ᱪᱮ ᱮᱠᱥᱤᱰᱮᱱᱴ ᱚᱴᱳ ᱜᱟᱹᱰᱤ ᱟᱨ ᱢᱤᱫ ᱦᱚᱲ ᱛᱟᱞᱟ ᱨᱮ ᱛᱟᱵᱚᱱ᱾ ᱱᱚᱣᱟ ᱜᱷᱚᱴᱚᱱᱟ ᱫᱚ ᱱᱟᱦᱟᱜ ᱚᱱᱠᱟ ᱦᱩᱭ ᱟᱠᱟᱱᱟ, ᱡᱟᱦᱟᱸ ᱪᱮ ᱚᱱᱟ ᱟᱹᱛᱩ ᱨᱮᱜᱮ ᱡᱟᱦᱟᱸ ᱪᱮ ᱩᱱᱠᱩ ᱠᱤᱪᱷᱩ ᱜᱟᱱ ᱜᱤᱫᱽᱨᱟᱹ ᱠᱚ ᱱᱟᱦᱟᱜ ᱠᱚ ᱛᱟᱦᱮᱸ ᱞᱮᱱᱟ, ᱡᱟᱦᱟᱸ ᱪᱮ ᱚᱱᱟ ᱦᱚᱭ ᱫᱟᱜ ᱠᱮᱜᱼᱟᱭ, ᱛᱚ ᱚᱱᱟ ᱦᱚᱭ ᱫᱟᱜ ᱵᱟᱫᱽ ᱱᱟᱦᱟᱜ ᱛᱟᱵᱚᱱ ᱤᱴᱟᱹ ᱠᱚ ᱫᱷᱤᱨᱤ ᱠᱚ ᱱᱟᱦᱟᱜ ᱥᱟᱹᱲᱤᱢ ᱠᱚ ᱱᱟᱦᱟᱜ ᱠᱚ ᱨᱟᱠᱟᱵᱮᱜᱼᱟ, ᱪᱮᱫᱟᱜ ᱥᱮ ᱠᱷᱟᱯᱨᱟ ᱴᱟᱹᱞᱤ ᱠᱚ ᱱᱟᱦᱟᱜ ᱛᱟᱵᱚᱱ ᱚᱸᱰᱮ ᱱᱟᱦᱟᱜ ᱠᱟᱹᱴᱤᱡ ᱦᱟᱱᱛᱮ ᱱᱟᱛᱮ ᱫᱩᱭᱞᱟᱹ ᱯᱟᱭᱞᱟ ᱟᱠᱟᱱᱟ᱾ ᱛᱚ ᱟᱨ ᱚᱸᱰᱮ ᱛᱤᱨᱯᱚᱞ ᱠᱚ ᱱᱟᱦᱟᱜ ᱠᱚ ᱮᱢ ᱵᱟᱲᱟ ᱧᱚᱜ ᱟᱠᱟᱫᱼᱟ, ᱮᱱᱠᱷᱟᱱ ᱚᱱᱟ ᱠᱚ ᱛᱮᱱ ᱞᱟᱹᱜᱤᱫ ᱛᱮ ᱚᱱᱟ ᱫᱷᱤᱨᱤ ᱤᱴᱟᱹ ᱠᱚᱫᱚ ᱱᱟᱦᱟᱜ ᱠᱚ ᱨᱟᱠᱟᱵᱮᱜᱼᱟ ᱛᱟᱦᱮᱱᱟ, ᱡᱟᱦᱟᱸ ᱯᱷᱚᱞ ᱚᱸᱰᱮ ᱱᱟᱦᱟᱜ ᱛᱟᱵᱚᱱ ᱟᱹᱰᱤ ᱜᱟᱱ ᱤᱴᱟᱹ ᱦᱚᱸ ᱛᱟᱦᱮᱸ ᱞᱮᱱ ᱜᱮᱭᱟ᱾ ᱛᱚ ᱟᱠᱚ ᱫᱚ ᱟᱹᱰᱤ ᱥᱟᱭᱤᱰ ᱨᱮᱜᱮ ᱠᱚ ᱛᱟᱦᱮᱸ ᱞᱮᱱᱟ ᱦᱚᱨ ᱠᱷᱚᱱ ᱫᱚ᱾ ᱛᱚ ᱡᱟᱦᱟᱱᱟᱜ ᱚᱴᱳ ᱜᱟᱹᱰᱤ ᱛᱟᱦᱮᱱᱚᱜ ᱥᱮᱱᱚᱜ ᱠᱟᱱᱟ ᱛᱟᱵᱚᱱ ᱱᱚᱣᱟ ᱪᱮᱫ ᱞᱤᱧ ᱢᱮᱱᱟ, ᱰᱮᱣᱨᱟᱰᱤ ᱥᱮᱫ ᱠᱷᱚᱱ ᱡᱟᱦᱟᱸ ᱪᱮ ᱚᱱᱟ ᱜᱤᱫᱤ ᱜᱷᱟᱹᱴᱤ ᱥᱮᱫ᱾ ᱛᱚ ᱤᱱᱟᱹ ᱚᱠᱛᱚ ᱨᱮᱜᱮ ᱛᱟᱵᱚᱱ ᱡᱟᱦᱟᱸ ᱛᱤᱱ ᱚᱠᱛᱚ ᱨᱮ ᱚᱸᱰᱮ ᱱᱟᱦᱟᱜ ᱠᱚ ᱮᱢ ᱵᱟᱲᱟᱭᱮᱫᱼᱟ ᱛᱟᱦᱮᱱᱚᱜ, ᱛᱚ ᱠᱤᱪᱷᱩ ᱜᱟᱱ ᱜᱤᱫᱽᱨᱟᱹ ᱢᱟ ᱞᱟᱛᱟᱨ ᱠᱚᱨᱮ ᱜᱮ ᱱᱟᱦᱟᱜ ᱠᱚ ᱛᱟᱦᱮᱸ ᱞᱮᱱᱟ᱾ ᱛᱚ ᱤᱱᱟᱹ ᱚᱠᱛᱚ ᱨᱮ ᱡᱟᱦᱟᱸ ᱪᱮ ᱚᱱᱟ ᱚᱴᱳ ᱰᱨᱟᱭᱵᱷᱟᱨ ᱥᱟᱶᱛᱮ ᱠᱤᱪᱷᱩ ᱜᱟᱱ ᱯᱮᱥᱮᱧᱡᱟᱨ ᱠᱚ ᱱᱟᱦᱟᱜ ᱠᱚ ᱛᱟᱦᱮᱸ ᱞᱮᱱᱟ ᱚᱱᱟ ᱚᱴᱳ ᱜᱟᱹᱰᱤ ᱨᱮ᱾ ᱛᱚ ᱩᱱᱠᱩ ᱱᱟᱦᱟᱜ ᱛᱟᱵᱚᱱ ᱧᱩ ᱵᱩᱞ ᱟᱛᱮ ᱱᱟᱦᱟᱜ ᱚᱱᱟ ᱚᱴᱳ ᱠᱚ ᱱᱟᱦᱟᱜ ᱠᱚ ᱞᱟᱜᱟᱭᱮᱫᱼᱟ ᱛᱟᱦᱮᱱᱚᱜ, ᱡᱟᱦᱟᱸ ᱯᱷᱚᱞᱚ ᱨᱮ ᱢᱤᱫᱴᱟᱝ ᱜᱤᱫᱽᱨᱟᱹ ᱛᱟᱵᱚᱱ ᱮᱠᱥᱤᱰᱮᱱᱴ ᱠᱮᱫᱮᱭᱟ ᱠᱚ, ᱢᱟᱱᱮ ᱫᱚ ᱱᱟᱦᱟᱜ ᱵᱟᱡᱟᱣᱮᱱᱟ ᱯᱩᱨᱟᱹ, ᱦᱚᱲᱢᱚ ᱠᱚᱨᱮ ᱯᱩᱨᱟᱹᱭ ᱵᱟᱡᱟᱣᱮᱱᱟ, ᱥᱟᱶᱛᱮ ᱱᱚᱣᱟ ᱥᱟᱭᱤᱰ ᱥᱮᱫ ᱨᱮ ᱱᱟᱦᱟᱜ ᱮ ᱵᱟᱡᱟᱣᱮᱱᱟ, ᱱᱚᱣᱟ ᱡᱚᱡᱚᱢ ᱥᱟᱦᱟ ᱵᱟᱝ ᱫᱚ᱾ ᱛᱚ ᱚᱱᱟ ᱯᱷᱩᱴᱮᱡᱽ ᱜᱮ ᱱᱟᱦᱟᱜ ᱱᱟᱥᱮᱱᱟᱜ ᱵᱚ ᱤᱫᱤ ᱧᱚᱜ ᱟᱠᱟᱜᱼᱟ᱾ ᱛᱚ ᱚᱱᱟ ᱠᱚᱜᱮ ᱱᱟᱦᱟᱜ ᱵᱚ ᱧᱮᱞ ᱧᱚᱜᱟ, ᱚᱠᱟ ᱞᱮᱠᱟᱱᱟᱜ ᱦᱩᱭ ᱟᱠᱟᱱᱟ, ᱚᱠᱟ ᱞᱮᱠᱟ ᱫᱚ ᱱᱟᱦᱟᱜ ᱵᱟᱝ ᱜᱮ᱾ ᱟᱨ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱪᱮ ᱱᱚᱣᱟ ᱵᱷᱤᱛᱟᱹᱨᱟᱢᱫᱟ ᱟᱹᱛᱩ ᱨᱮ ᱱᱟᱦᱟᱜ, ᱡᱟᱦᱟᱸ ᱛᱟᱵᱚᱱ ᱱᱚᱣᱟ ᱚᱴᱳ ᱜᱟᱹᱰᱤ ᱛᱮ ᱢᱤᱫᱴᱟᱝ ᱜᱤᱫᱽᱨᱟᱹ ᱱᱟᱦᱟᱜ ᱮ ᱴᱷᱚᱠᱚᱨ ᱵᱟᱡᱟᱣ ᱠᱮᱫᱮᱭᱟ ᱟᱨ ᱤᱴᱟᱹ ᱠᱚ ᱱᱟᱦᱟᱜ ᱮ ᱴᱷᱚᱠᱚᱨ ᱨᱟᱹᱯᱩᱫ ᱠᱮᱫᱼᱟ ᱛᱟᱵᱚᱱ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱱᱟᱦᱟᱜ ᱠᱚ ᱥᱚᱡᱷᱮᱭᱮᱜᱼᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱯᱩᱨᱟᱹ ᱱᱚᱰᱮ ᱱᱟᱦᱟᱜ ᱱᱚᱜᱼᱚᱭ ᱴᱷᱚᱠᱚᱨ ᱧᱩᱨ ᱟᱠᱟᱫᱼᱟᱭ ᱱᱚᱜᱼᱚᱭ ᱛᱚᱨᱟ᱾ ᱚᱱᱟ ᱛᱚᱨᱟ ᱯᱩᱨᱟᱹ ᱱᱟᱦᱟᱜ ᱨᱟᱹᱯᱩᱫ ᱩᱛᱟᱹᱨ ᱟᱠᱟᱱᱟ ᱯᱮ, ᱧᱮᱞ ᱫᱟᱲᱮᱭᱟᱜ ᱠᱟᱱᱟ᱾ ᱱᱚᱣᱟ ᱫᱚ ᱵᱷᱤᱛᱟᱹᱨ ᱟᱢᱫᱟ ᱟᱹᱛᱩ ᱨᱮᱱᱟᱜ ᱦᱩᱭ ᱟᱠᱟᱱᱟ ᱛᱟᱵᱚᱱ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱩᱜᱼᱩ ᱱᱩᱭ ᱵᱟᱹᱵᱩ ᱜᱤᱫᱽᱨᱟᱹ ᱱᱟᱦᱟᱜ ᱛᱟᱵᱚᱱᱮ ᱵᱟᱡᱟᱣ ᱟᱠᱟᱱᱟ, ᱱᱩᱭ ᱛᱟᱨᱟ ᱛᱟᱵᱚᱱ᱾ ᱪᱤᱠᱟ ᱤᱭᱟᱹ ᱫᱚ ᱩᱱᱤ ᱫᱚ ᱛᱚᱯᱟ ᱞᱮᱱᱟ ᱤᱴᱟᱹ ᱛᱮ? ᱚ ᱦᱚᱸ, ᱟᱹᱵᱤᱱᱤᱡ ᱜᱤᱫᱽᱨᱟᱹ᱾ ᱱᱚᱣᱟ ᱛᱟᱨᱟ ᱫᱚ ᱚᱱᱟ ᱠᱚᱨᱮ ᱱᱟᱦᱟᱜ ᱵᱟᱡᱟᱣ ᱟᱠᱟᱱᱟ, ᱚᱱᱮ ᱩᱱᱟᱹᱜ ᱵᱟᱭ ᱪᱤᱱᱦᱟᱹᱜ ᱠᱟᱱᱟ᱾ ᱟᱨ ᱥᱟᱶᱛᱮ ᱚᱱᱟ ᱵᱚᱦᱚᱜ ᱥᱩᱨ ᱠᱚᱨᱮ ᱱᱟᱦᱟᱜ ᱵᱟᱡᱟᱣ ᱧᱚᱜ ᱟᱠᱟᱱᱟ᱾ ᱦᱚᱸ᱾ ᱛᱤᱱᱟᱹᱜ ᱜᱟᱱ ᱤᱭᱟᱹ ᱠᱟᱱᱟ, ᱯᱨᱚᱵᱞᱮᱢ ᱠᱟᱱᱟ, ᱟᱫᱚ ᱪᱮᱫ ᱪᱤᱠᱟ ᱟᱠᱟᱱᱟ, ᱢᱟᱱᱮ ᱮᱠᱥᱨᱮ ᱫᱚᱨᱠᱟᱨᱚᱜ ᱠᱟᱱᱟ ᱱᱤᱦᱟᱹᱛᱤ᱾ ᱦᱳᱭ᱾ ᱟᱫᱚ ᱩᱱᱟᱹᱜ ᱫᱚ ᱱᱤᱥᱟᱹ ᱟᱠᱟᱱᱟᱭ, ᱵᱟᱠᱷᱟᱱ ᱩᱱᱟᱹᱜ ᱥᱟᱭᱤᱰ ᱫᱚ ᱜᱟᱹᱰᱤ ᱵᱟᱭ ᱚ, ᱦᱟᱱᱟ ᱱᱟᱦᱟᱜ ᱤᱭᱟᱹᱭᱮᱫᱼᱟ ᱠᱚ, ᱦᱟᱱᱮ ᱢᱟᱱᱮ ᱫᱟᱞᱚᱵ ᱨᱩᱣᱟᱹᱲᱮᱫᱼᱟ ᱠᱚ, ᱟᱪᱪᱷᱟ᱾ ᱱᱩᱠᱩ ᱫᱚ ᱫᱷᱤᱨᱤ ᱠᱤᱱ ᱨᱟᱠᱟᱵ ᱟᱠᱚ ᱠᱟᱱᱟ᱾ ᱱᱚᱰᱮ ᱠᱷᱚᱱ ᱫᱚ ᱫᱷᱤᱨᱤ ᱠᱤᱱ ᱨᱟᱠᱟᱵ ᱮᱫᱟ᱾ ᱱᱩᱱᱟᱹᱜ ᱰᱷᱮᱨ ᱟᱹᱜᱩᱭᱟ ᱢᱮᱱᱛᱮ ᱜᱤᱫᱽᱨᱟᱹ ᱩᱱᱠᱩ ᱠᱚ ᱠᱟᱹᱢᱤ ᱡᱚᱝ ᱠᱟᱱᱟ᱾ ᱱᱤᱥᱟᱹ ᱟᱠᱟᱱᱟ᱾ ᱦᱳᱭ, ᱠᱟᱹᱢᱤ ᱡᱚᱝ ᱠᱟᱱᱟ ᱠᱚ ᱥᱟᱭᱤᱰ ᱥᱮᱫ ᱨᱮ ᱱᱚᱛᱮ ᱨᱮ᱾ ᱦᱳᱭ, ᱧᱩ ᱟᱠᱟᱫ᱾ ᱦᱚᱲ ᱧᱮᱞᱚᱜ ᱠᱟᱱᱟ ᱜᱚᱴᱟ ᱱᱚᱰᱮ ᱯᱟᱸᱫᱽᱨᱟ ᱪᱟᱵᱟ ᱟᱠᱟᱱᱟ᱾ ᱫᱷᱤᱨᱤ ᱠᱚ ᱨᱟᱠᱟᱵᱟ ᱠᱚ ᱜᱤᱫᱽᱨᱟᱹ, ᱚᱠᱟᱨᱮ ᱟᱨ ᱨᱟᱥᱛᱟ ᱠᱷᱚᱱ ᱜᱟᱹᱰᱤ ᱛᱚᱞ ᱠᱮᱫᱮᱭᱟ᱾ ᱡᱟᱦᱟᱸ ᱜᱤᱫᱽᱨᱟᱹ ᱠᱷᱚᱨᱪᱚ ᱚᱱᱟ ᱵᱩᱡᱷᱟᱹᱣ ᱢᱮ, ᱛᱟᱭᱚᱢ ᱛᱮ ᱜᱟᱹᱰᱤ ᱫᱚ ᱤᱫᱤ ᱢᱮ᱾ ᱛᱮᱦᱮᱧ ᱫᱚ ᱱᱤᱛᱚᱜ ᱵᱟᱞᱮ ᱤᱫᱤ ᱪᱟᱵᱟ ᱞᱮᱫᱟ᱾ ᱟᱨ ᱤᱫᱤ ᱫᱚ ᱤᱫᱤ ᱱᱚᱰᱮ᱾ ᱮᱴᱟᱜ ᱜᱟᱹᱰᱤ ᱛᱮ᱾ ᱴᱟᱴᱟ ᱵᱟᱡᱟᱨ ᱤᱭᱟᱹᱜ ᱠᱟᱱᱟ ᱛᱚ᱾ ᱛᱚ ᱱᱚᱜᱼᱚ ᱱᱚᱝᱠᱟ ᱛᱟᱵᱚᱱ ᱧᱮᱞ ᱠᱮᱫ ᱜᱮᱭᱟ ᱱᱟᱦᱟᱜ ᱯᱮ, ᱡᱟᱦᱟᱸ ᱪᱮ ᱚᱸᱰᱮ ᱱᱟᱦᱟᱜ ᱛᱟᱵᱚᱱ ᱮᱠᱥᱤᱰᱮᱱᱴ ᱱᱚᱜᱼᱚ ᱱᱚᱝᱠᱟ ᱱᱟᱦᱟᱜ ᱦᱩᱭ ᱞᱮᱱᱟ, ᱡᱟᱦᱟᱸ ᱪᱮ ᱱᱚᱣᱟ ᱵᱷᱤᱛᱟᱹᱨ ᱟᱢᱫᱟ ᱟᱹᱛᱩ ᱨᱮ᱾ ᱛᱚ ᱱᱚᱜᱼᱚ ᱱᱚᱝᱠᱟ ᱱᱟᱦᱟᱜ ᱟᱵᱚ ᱯᱟᱦᱴᱟ ᱥᱮᱫ ᱠᱷᱚᱱᱟᱜ ᱨᱤᱠᱩᱭᱮᱥᱴ ᱛᱟᱦᱮᱱ ᱠᱟᱱᱟ, ᱡᱟᱦᱟᱸ ᱛᱤᱱᱟᱹᱜ ᱜᱮ ᱱᱟᱦᱟᱜ ᱵᱟᱭᱤᱠ ᱠᱚᱵᱚ ᱞᱟᱜᱟᱭᱮᱫ ᱦᱩᱭᱮ, ᱟᱨ ᱵᱟᱝ ᱱᱟᱦᱟᱜ ᱛᱟᱵᱚᱱ, ᱪᱮᱫ ᱞᱤᱧ ᱢᱮᱱᱟ, ᱜᱟᱹᱰᱤ ᱠᱚ ᱛᱤᱱ ᱪᱟᱠᱟ ᱦᱩᱭᱮᱱ ᱠᱤᱝᱵᱟ ᱪᱟᱨ ᱪᱟᱠᱟ ᱦᱩᱭᱮᱱ, ᱢᱟᱱᱮ ᱧᱩ ᱵᱩᱞ ᱟᱛᱮᱫ ᱫᱚ ᱟᱞᱚ ᱵᱚᱱ ᱞᱟᱜᱟᱭ ᱢᱟ᱾ ᱟᱨ ᱵᱟᱠᱷᱟᱱ ᱱᱚᱜᱼᱚ ᱱᱚᱝᱠᱟ ᱧᱮᱞ ᱠᱮᱫ ᱜᱮᱭᱟ ᱯᱮ, ᱡᱟᱦᱟᱸ ᱪᱮ ᱚᱱᱟ ᱥᱟᱭᱤᱰ ᱨᱮ ᱱᱟᱦᱟᱜ ᱠᱚ ᱛᱟᱦᱮᱸ ᱞᱮᱱᱟ ᱛᱟᱵᱚᱱ ᱩᱱᱠᱩ ᱵᱟᱨᱭᱟ ᱯᱮᱭᱟ ᱜᱤᱫᱽᱨᱟᱹ, ᱡᱟᱦᱟᱸ ᱯᱚᱨᱮ ᱢᱤᱫᱴᱟᱝ ᱫᱚ ᱱᱟᱦᱟᱜ ᱛᱟᱵᱚᱱ ᱚᱱᱮ ᱚᱱᱠᱟ ᱱᱟᱦᱟᱜ ᱠᱚ ᱴᱷᱚᱠᱚᱨ ᱩᱛᱟᱹᱨ ᱠᱮᱫᱮᱭᱟ, ᱴᱷᱚᱠᱚᱨ ᱩᱛᱟᱹᱨ ᱠᱮᱫᱮᱭᱟ ᱠᱚ᱾ ᱚᱱᱟ ᱦᱚᱸ ᱟᱵᱚ ᱥᱟᱱᱛᱟᱲ ᱦᱚᱲ ᱦᱚᱯᱚᱱ ᱜᱮ ᱱᱟᱦᱟᱜ ᱠᱚ ᱛᱟᱦᱮᱸ ᱞᱮᱱᱟ ᱛᱟᱵᱚᱱ ᱩᱱᱠᱩ ᱴᱷᱚᱠᱚᱨ ᱠᱚᱦᱚᱸ, ᱟᱨ ᱩᱱᱠᱩ ᱡᱟᱦᱟᱱᱟᱜ ᱠᱚ ᱴᱷᱚᱠᱚᱨ ᱦᱚᱪᱚᱭᱮᱱᱟ, ᱩᱱᱠᱩ ᱦᱚᱸ ᱟᱵᱚ ᱦᱚᱲ ᱦᱚᱯᱚᱱ ᱠᱚᱜᱮ ᱱᱟᱦᱟᱜ ᱠᱚ ᱛᱟᱦᱮᱸ ᱞᱮᱱᱟ᱾ ᱛᱚ ᱟᱹᱰᱤ ᱱᱚᱜᱼᱚ ᱱᱚᱝᱠᱟ ᱫᱩᱠ ᱵᱩᱡᱷᱟᱹᱜ ᱠᱟᱱᱟ, ᱪᱮᱫ ᱞᱤᱧ ᱢᱮᱱᱟ, ᱢᱟᱱᱮ ᱠᱚᱱᱴᱨᱳᱞ ᱵᱟᱭ ᱛᱟᱦᱮᱱ ᱠᱟᱱᱟ ᱟᱵᱚ ᱴᱷᱮᱱ, ᱮᱱᱛᱮ ᱨᱮᱦᱚᱸ ᱟᱵᱚ ᱢᱟᱱᱮ ᱜᱟᱹᱰᱤ ᱠᱚ ᱱᱟᱦᱟᱜ ᱵᱚ ᱪᱟᱹᱞᱩᱭᱮᱫᱼᱟ, ᱦᱮᱸ ᱥᱮ᱾ ᱟᱫᱚ ᱱᱚᱣᱟ ᱠᱚᱜᱮ ᱱᱟᱦᱟᱜ ᱞᱤᱧ ᱢᱮᱱᱟ ᱟᱹᱞᱤᱧᱟᱜ ᱢᱩᱪᱟᱹᱫ ᱨᱮ, ᱡᱮ ᱧᱩ ᱵᱩᱞ ᱟᱛᱮ ᱫᱚ ᱟᱞᱚᱵᱚᱱ ᱞᱟᱜᱟᱭ ᱢᱟ, ᱡᱟᱦᱟᱸ ᱛᱤᱨᱮ ᱪᱮᱴᱷᱟᱜ ᱢᱟ, ᱚᱱᱟ ᱯᱚᱨᱮ ᱜᱮ ᱱᱟᱦᱟᱜ ᱡᱟᱦᱟᱱᱟᱜ ᱠᱟᱹᱢᱤ ᱵᱟᱠᱷᱨᱟ ᱫᱚ ᱥᱮᱱᱚᱜ ᱢᱟ, ᱦᱮᱸ ᱥᱮ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱛᱟᱦᱮᱸ ᱞᱮᱱᱟ ᱱᱚᱣᱟ ᱠᱷᱟᱴᱚ ᱢᱟᱪᱷᱟ ᱵᱷᱤᱰᱤᱭᱳ᱾ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ, ᱪᱮᱫᱟᱜ ᱥᱮ ᱪᱮᱫ ᱞᱤᱧ ᱢᱮᱱᱟ, ᱥᱚᱛᱚᱨᱠᱚ ᱢᱟ ᱱᱤᱦᱟᱹᱛᱤ ᱫᱚᱨᱠᱟᱨ ᱠᱟᱱ ᱜᱮᱭᱟ, ᱦᱮᱸ ᱥᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮᱢᱟ ᱡᱚᱦᱟᱨ ᱜᱮ᱾